ᱥᱟᱹᱨᱫᱤ ᱢᱟᱦᱟ ᱦᱤᱞᱳᱜ ᱡᱚᱢᱢᱩ ᱠᱟᱥᱢᱤᱨ ᱨᱮ ᱵᱷᱟᱨᱚᱛᱤᱭᱚ ᱥᱮᱱᱟᱣᱟᱜ ᱜᱟᱹᱰᱤ ᱨᱮ ᱥᱮᱸᱜᱮᱞ ᱫᱷᱚᱨᱟᱣ ᱠᱷᱟᱹᱛᱤᱨ ᱛᱮ ᱢᱚᱬᱮ ᱜᱚᱴᱟᱝ ᱯᱷᱟᱹᱫ ᱠᱚ ᱵᱚᱸᱜᱟ ᱛᱟᱞᱟᱭᱮᱱᱟ᱾ ᱵᱟᱰᱟᱭ ᱧᱟᱢ ᱟᱠᱟᱱᱟ ᱡᱮ ᱞᱚᱞᱚ ᱦᱟᱛᱟᱝᱤᱭᱟᱹ ᱠᱚ ᱜᱨᱟᱱᱟᱭᱤᱴ ᱛᱮᱠᱚ ᱦᱟᱢᱞᱟ ᱞᱮᱫ ᱠᱷᱟᱹᱛᱤᱨ ᱛᱮ ᱜᱟᱹᱰᱤ ᱨᱮ ᱥᱮᱸᱜᱮᱞ ᱫᱷᱚᱨᱟᱣ ᱞᱮᱱ ᱛᱟᱦᱮᱸᱫ᱾ ᱢᱮᱱᱫᱚ ᱡᱤᱭᱟᱹᱛᱮᱱ ᱢᱚᱬᱮ ᱜᱚᱴᱟᱝ ᱯᱷᱟᱹᱫ ᱫᱚ ᱨᱟᱥᱴᱨᱤᱭᱚ ᱨᱟᱭᱯᱷᱮᱞᱥ ᱤᱭᱩᱱᱤᱴ ᱨᱮᱱ ᱨᱟᱹᱥᱤᱭᱟᱹ ᱠᱚ ᱛᱟᱦᱮᱸ ᱠᱟᱱᱟ ᱢᱮᱱᱛᱮ ᱵᱟᱰᱟᱭ ᱧᱟᱢ ᱟᱠᱟᱱᱟ᱾ ᱡᱚᱢᱢᱩ ᱠᱟᱥᱢᱤᱨ ᱨᱮᱱᱟᱜ ᱯᱩᱸᱪ ᱨᱮ ᱞᱚᱞᱚ ᱦᱟᱛᱟᱝᱤᱭᱟᱹ ᱠᱚᱣᱟᱜ ᱦᱟᱢᱞᱟ ᱛᱮ ᱨᱟᱥᱴᱨᱤᱭᱚ ᱨᱟᱭᱯᱷᱮᱞᱥ ᱤᱭᱩᱱᱤᱴ ᱨᱮᱱ ᱢᱚᱬᱮ ᱜᱚᱴᱟᱝ ᱯᱷᱟᱹᱫ ᱠᱚ ᱡᱤᱭᱟᱹᱛ ᱮᱱᱟ᱾ ᱚᱱᱟ ᱥᱟᱶᱛᱮ ᱟᱹᱰᱤ ᱡᱟᱹᱥᱛᱤ ᱜᱷᱟᱹᱞ ᱟᱠᱟᱱᱟ ᱢᱤᱫ ᱦᱚᱲ᱾ ᱨᱟᱡᱚᱣᱨᱤ ᱨᱮᱱᱟᱜ ᱥᱮᱱᱟ ᱦᱚᱥᱯᱤᱴᱟᱞ ᱨᱮ ᱱᱤᱛ ᱪᱤᱠᱤᱛᱥᱟ ᱪᱟᱞᱟᱜ ᱠᱟᱱ ᱛᱟᱭᱟ᱾ ᱥᱮᱱᱟ ᱵᱟᱦᱤᱱᱤ ᱯᱟᱦᱴᱟ ᱠᱷᱚᱱ ᱵᱟᱰᱟᱭ ᱧᱟᱢ ᱟᱠᱟᱱᱟ, ᱟᱹᱰᱤ ᱡᱟᱹᱥᱛᱤ ᱫᱟᱜ ᱡᱟᱹᱲᱤ ᱠᱷᱟᱹᱛᱤᱨ ᱛᱮ ᱵᱟᱝ ᱧᱮᱞ ᱧᱟᱢᱚᱜ ᱠᱟᱱ ᱛᱟᱦᱮᱸᱫ ᱪᱮᱫ ᱦᱚᱸ᱾ ᱟᱨ ᱱᱚᱣᱟ ᱨᱮᱱᱟᱜ ᱥᱩᱡᱳᱜᱽ ᱦᱟᱛᱟᱣ ᱠᱟᱛᱮ ᱜᱮ ᱞᱚᱞᱚ ᱦᱟᱛᱟᱝᱤᱭᱟᱹ ᱠᱚ ᱜᱩᱞᱤ ᱠᱚ ᱪᱟᱞᱟᱣ ᱞᱮᱫᱟ᱾ ᱱᱩᱠᱩ ᱯᱷᱟᱹᱫ ᱠᱚᱫᱚ ᱞᱚᱞᱚ ᱦᱟᱛᱟᱝᱤᱭᱟᱹ ᱵᱤᱨᱳᱫᱷᱤ ᱚᱵᱷᱤᱡᱟᱱ ᱨᱮᱠᱚ ᱢᱚᱛᱟᱭᱮᱱ ᱞᱮᱫ ᱠᱚᱣᱟ᱾ ᱥᱮᱱᱟ ᱵᱟᱦᱤᱱᱤ ᱯᱟᱦᱴᱟ ᱥᱮᱫ ᱠᱷᱚᱱ ᱵᱟᱰᱟᱭ ᱠᱟᱱᱟ ᱡᱮ ᱜᱨᱟᱱᱟᱭᱤᱴ ᱛᱮᱠᱚ ᱦᱟᱢᱞᱟ ᱞᱮᱫ ᱛᱟᱦᱮᱸᱫ ᱞᱚᱞᱚ ᱦᱟᱛᱟᱝᱤᱭᱟᱹ ᱠᱚ, ᱟᱨ ᱚᱱᱟ ᱠᱷᱟᱹᱛᱤᱨ ᱛᱮᱜᱮ ᱜᱟᱹᱰᱤ ᱨᱮ ᱥᱮᱸᱜᱮᱞ ᱫᱚ ᱞᱟᱜᱟᱣ ᱞᱮᱱᱟ᱾ ᱟᱨᱢᱤ ᱪᱤᱯ ᱡᱮᱱᱟᱨᱮᱞ ᱢᱚᱱᱳᱡᱽ ᱯᱟᱱᱰᱮ ᱱᱚᱣᱟ ᱢᱟᱢᱞᱟ ᱨᱮᱱᱟᱜ ᱠᱟᱛᱷᱟ ᱵᱟᱰᱟᱭ ᱦᱚᱪᱚ ᱟᱠᱟᱫᱮᱭᱟᱭ ᱦᱳᱢ ᱢᱤᱱᱤᱥᱴᱟᱨ ᱚᱢᱤᱛ ᱥᱟᱦ᱾ ᱦᱳᱢ ᱢᱤᱱᱤᱥᱴᱟᱨ ᱱᱚᱣᱟ ᱵᱟᱵᱚᱛ ᱟᱭᱟᱜ ᱫᱩᱠ ᱮ ᱥᱚᱫᱚᱨ ᱟᱠᱟᱫ ᱛᱟᱭᱟ᱾ ᱟᱨᱢᱤ ᱯᱟᱦᱴᱟ ᱠᱷᱚᱱ ᱵᱟᱰᱟᱭ ᱧᱟᱢ ᱟᱠᱟᱱᱟ, ᱞᱚᱞᱚ ᱦᱟᱛᱟᱝᱤᱭᱟᱹ ᱥᱟᱵ ᱞᱟᱹᱜᱤᱫ ᱛᱮ ᱛᱚᱞᱟᱥ ᱠᱟᱹᱢᱤ ᱦᱚᱨᱟ ᱞᱮᱛᱟᱲ ᱢᱮᱱᱟᱜᱼᱟ᱾ ᱱᱚᱣᱟ ᱵᱟᱵᱚᱛ ᱰᱤᱯᱷᱮᱱᱥ ᱮᱠᱥᱯᱟᱨᱴ ᱯᱤ ᱠᱮ ᱥᱮᱦᱜᱟᱞ ᱮ ᱢᱮᱱ ᱟᱠᱟᱫᱟ, ᱱᱚᱣᱟ ᱴᱚᱴᱷᱟ ᱨᱮ ᱯᱟᱠᱤᱥᱛᱟᱱ ᱵᱟᱨ ᱵᱟᱨ ᱵᱟᱹᱲᱤᱡ ᱦᱟᱞᱚᱛ ᱛᱮᱭᱟᱨ ᱨᱮᱱᱟᱜ ᱠᱚ ᱠᱩᱨᱩᱢᱩᱴᱩᱭᱮᱫᱼᱟ᱾ I have flown in that area for almost several years. This is one of the favorite infiltration routes. Pakistan succeeded in infiltrating through this area. They made use of the bad weather. Every time there is bad weather, there is fog, there is rain, such attacks are possible. If you recall, even Banna post in Siachen was captured when there was virtually a snowstorm on and was extreme foggy area, and we got the better of Pakistani at that point of time. Our troops are trained to deal with such a situation. Apparently, the SOPs were violated and they were not following the SOPs in the manner that they ought to have followed through, and we have apparently paid the price for it. It's very unfortunate and should have been avoided. This notwithstanding, now that this incident has taken place, I'm very certain the army and the paramilitary forces and the JK police know what to do. The entire area must have been cordoned off. Huge amount of search operation would have been already launched, and I'm very certain that they will not be allowed to exfiltrate, and sooner than later, within the next 24 hours or 48 hours, they will be taken to task and the terrorists will be eliminated. Jammu Kashmir ᱨᱮᱱᱟᱜ ᱯᱩᱸᱪ ᱨᱮ ᱞᱚᱞᱚ ᱦᱟᱛᱟᱝᱤᱭᱟᱹ ᱠᱚᱣᱟᱜ ᱦᱟᱢᱞᱟ ᱛᱮ ᱡᱤᱭᱟᱹᱛ ᱮᱱᱟ ᱠᱚ ᱢᱚᱬᱮ ᱜᱚᱴᱟᱝ ᱵᱷᱟᱨᱚᱛ ᱟᱹᱭᱩᱨ ᱨᱮᱱ ᱵᱤᱨ ᱡᱳᱫᱷᱟ᱾ ᱩᱱᱠᱩᱣᱟᱜ ᱩᱯᱨᱩᱢ ᱫᱚ ᱞᱮᱱᱥ ᱱᱟᱭᱮᱠ ᱫᱮᱵᱟᱥᱤᱥ ᱵᱟᱥᱣᱟᱞ, ᱞᱮᱱᱥ ᱱᱟᱭᱮᱠ ᱠᱩᱞᱵᱚᱱᱛ ᱥᱤᱝ, ᱥᱤᱯᱟᱦᱤ ᱦᱚᱨᱠᱤᱥᱟᱱ ᱥᱤᱝ, ᱥᱤᱯᱟᱦᱤ ᱥᱮᱵᱚᱠ ᱥᱤᱝ ᱟᱨ ᱦᱟᱵᱤᱞᱫᱟᱨ ᱢᱚᱱᱫᱤᱯ ᱥᱤᱝ᱾ ᱱᱩᱠᱩ ᱢᱩᱫᱽᱨᱮ ᱞᱮᱱᱥ ᱱᱟᱭᱮᱠ ᱫᱮᱵᱟᱥᱤᱥ ᱵᱟᱥᱣᱟᱞ ᱫᱚ ᱳᱰᱤᱥᱟ ᱨᱮᱱ ᱟᱨ ᱵᱟᱹᱠᱤ ᱡᱚᱛᱚ ᱯᱟᱧᱡᱟᱵᱽ ᱨᱮᱱ ᱠᱟᱱᱟ ᱠᱚ ᱢᱮᱱᱛᱮ ᱵᱟᱰᱟᱭ ᱟᱠᱟᱱᱟ᱾ ᱥᱮᱱᱟ ᱵᱟᱦᱤᱱᱤ ᱴᱷᱮᱱ ᱠᱷᱚᱱ ᱵᱟᱰᱟᱭ ᱟᱠᱟᱱᱟ ᱡᱮ ᱢᱟᱸᱡᱟᱱ 3 ᱵᱟᱡᱟᱜ ᱚᱠᱛᱮ ᱥᱮᱱᱟᱣᱟᱜ ᱜᱟᱹᱰᱤ ᱨᱟᱡᱚᱣᱨᱤ ᱥᱮᱠᱴᱚᱨ ᱨᱮᱱᱟᱜ ᱵᱷᱤᱢᱵᱟᱨ ᱜᱟᱞᱤ ᱟᱨ ᱯᱩᱸᱪ ᱛᱟᱞᱟᱛᱮ ᱪᱟᱞᱟᱜ ᱡᱚᱠᱷᱚᱱ ᱱᱚᱣᱟ ᱦᱟᱢᱞᱟ ᱫᱚ ᱦᱩᱭ ᱟᱠᱟᱱᱟ᱾ ᱱᱤᱛᱚᱜ ᱵᱷᱤᱢᱵᱟᱨ ᱜᱟᱞᱤ ᱯᱩᱸᱪ ᱥᱚᱲᱚᱠ ᱛᱮ ᱦᱤᱡᱩᱜ ᱥᱮᱱᱚᱜ ᱛᱷᱩᱠᱩᱢ ᱢᱮᱱᱟᱜᱼᱟ᱾ ᱢᱟᱹᱱᱢᱤ ᱠᱚ ᱞᱟᱹᱭ ᱟᱠᱟᱫ ᱠᱚᱣᱟ ᱢᱮᱱ ᱫᱷᱟᱨ ᱛᱮ ᱯᱩᱸᱪ ᱥᱮᱱᱚᱜ᱾ ᱵᱟᱲᱟᱭ ᱡᱚᱝ ᱠᱟᱛᱷᱟ ᱠᱟᱱᱟ, ᱱᱚᱣᱟ ᱞᱟᱦᱟ 2020 ᱥᱟᱹᱦᱤᱛ ᱨᱮᱱᱟᱜ ᱚᱠᱴᱳᱵᱚᱨ ᱪᱟᱸᱫᱚ ᱨᱮ ᱵᱷᱟᱴᱴᱟ ᱫᱩᱨᱤᱭᱟᱱ ᱟᱨ ᱫᱮᱨᱟᱫᱩᱱ ᱨᱮᱱᱟᱜ ᱜᱟᱹᱞᱤ ᱨᱮ ᱵᱟᱨᱭᱟ ᱞᱚᱞᱚ ᱦᱟᱛᱟᱝᱤᱭᱟᱹ ᱦᱟᱢᱞᱟ ᱦᱩᱭ ᱞᱮᱱᱟ, ᱡᱟᱦᱟᱸ ᱨᱮ ᱱᱚᱭ ᱜᱚᱴᱟᱝ ᱯᱷᱟᱹᱫ ᱠᱚ ᱵᱚᱸᱜᱟ ᱛᱟᱞᱟ ᱞᱮᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾